ᱡᱚᱦᱟᱨ, ᱤᱧ ᱞᱟᱫᱚᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱛᱤᱦᱤᱧᱟᱜ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱯᱳᱭᱞᱳ ᱨᱮᱜᱮ ᱵᱚᱱ ᱧᱮᱞᱟ, ᱢᱮᱱᱫᱚ ᱥᱚᱨᱦᱟᱭ ᱪᱟᱸᱫᱳ᱾ ᱱᱚᱣᱟ ᱥᱚᱨᱦᱟᱭ ᱪᱟᱸᱫᱳ ᱨᱮ ᱥᱟᱱᱛᱟᱲ ᱦᱚᱯᱚᱱ ᱠᱚ ᱱᱟᱦᱟᱜ ᱫᱚ ᱥᱚᱨᱦᱟᱭ ᱯᱚᱨᱚᱵᱽ ᱨᱮ ᱨᱟᱹᱥᱠᱟᱹ ᱨᱮᱠᱚ ᱢᱟᱛᱟᱣ ᱟᱠᱟᱱᱟ᱾ ᱟᱨ ᱱᱚᱣᱟ ᱥᱚᱨᱦᱟᱭ ᱯᱚᱨᱚᱵᱽ ᱨᱮ ᱠᱷᱟᱹᱞᱤ ᱢᱟᱹᱱᱢᱤ ᱢᱚᱛᱚ ᱫᱚ ᱵᱟᱝ, ᱜᱟᱹᱭ ᱰᱟᱝᱨᱟ ᱦᱚᱸ ᱥᱮᱞᱮᱫ ᱠᱟᱛᱮᱫ ᱢᱮᱱᱟᱜ ᱟᱠᱟᱫ ᱠᱚᱣᱟ᱾ ᱴᱷᱤᱠ ᱚᱱᱠᱟᱱᱟᱜ ᱜᱮ ᱢᱤᱫᱴᱟᱝ ᱪᱤᱛᱟᱹᱨ ᱧᱮᱞ ᱧᱟᱢ ᱟᱠᱟᱱᱟ ᱯᱩᱨᱵᱤ ᱥᱤᱝᱵᱷᱩᱢ ᱦᱚᱱᱚᱛ ᱨᱮᱱᱟᱜ ᱫᱷᱚᱞᱵᱷᱩᱢᱜᱚᱲ ᱵᱚᱱᱚᱛ ᱡᱚᱱᱵᱚᱱᱤ ᱟᱛᱳ ᱨᱮ᱾ ᱫᱤᱥᱚᱢ ᱥᱚᱦᱨᱟᱭ ᱠᱷᱩᱱᱴᱟᱹᱣ ᱢᱟᱦᱟ ᱦᱤᱞᱳᱜ ᱢᱤᱫ ᱢᱟᱦᱟ ᱨᱮᱱᱟᱜ ᱦᱮᱯᱨᱟᱣ ᱦᱚᱸᱠᱚ ᱥᱟᱯᱲᱟᱣ ᱞᱮᱫᱟ᱾ ᱟᱨ ᱚᱱᱟ ᱦᱮᱯᱨᱟᱣ ᱴᱷᱟᱶ ᱨᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱮ ᱛᱟᱦᱮᱸ ᱠᱟᱱᱟ ᱡᱷᱟᱲᱠᱷᱚᱸᱰ ᱢᱩᱠᱛᱤ ᱢᱳᱨᱪᱟ ᱨᱮᱱ ᱢᱮᱢᱵᱟᱨ ᱢᱚᱦᱟᱵᱤᱨ ᱢᱩᱨᱢᱩ᱾ ᱟᱨ ᱵᱟᱰᱟᱭ ᱧᱟᱢ ᱟᱠᱟᱱᱟ ᱵᱟᱝᱢᱟ ᱱᱚᱣᱟ ᱯᱚᱨᱚᱵᱽ ᱫᱚ ᱥᱮᱨᱢᱟᱠᱤᱭᱟᱹ ᱥᱚᱨᱦᱟᱭ ᱯᱚᱨᱚᱵᱽ ᱨᱮ ᱚᱱᱟ ᱦᱮᱯᱨᱟᱣ ᱫᱚ ᱛᱟᱦᱮᱱ ᱜᱮᱛᱟ ᱠᱚᱣᱟ ᱥᱚᱨᱦᱟᱭ ᱞᱮᱥᱟᱲᱦᱮᱫ ᱛᱮ᱾ ᱟᱨ ᱱᱚᱣᱟ ᱨᱮ ᱥᱚᱨᱦᱟᱭ ᱮᱱᱮᱡ ᱥᱮᱨᱮᱧ, ᱞᱟᱜᱽᱲᱮ ᱮᱱᱮᱡ ᱥᱮᱨᱮᱧ, ᱚᱱᱟ ᱥᱟᱶᱛᱮ ᱰᱟᱹᱝᱨᱤ ᱠᱟᱰᱟ ᱠᱷᱩᱱᱴᱟᱹᱣ ᱠᱟᱛᱮᱫ ᱪᱟᱲᱦᱟᱣ ᱠᱮᱫ ᱠᱚᱣᱟ ᱠᱚ ᱟᱨ ᱠᱚ ᱨᱟᱹᱥᱠᱟᱹ ᱡᱚᱝ ᱮᱱᱟ᱾ ᱟᱨ ᱚᱱᱟ ᱦᱮᱯᱨᱟᱣ ᱨᱮ 12 ᱜᱚᱴᱟᱝ ᱠᱟᱰᱟ ᱰᱟᱹᱝᱨᱤ ᱠᱚ ᱛᱟᱦᱮᱸ ᱠᱟᱱᱟ᱾ ᱟᱨ ᱩᱱᱠᱩ ᱢᱩᱫᱽ ᱨᱮ ᱯᱳᱭᱞᱳ ᱥᱤᱨᱯᱟᱹ ᱦᱟᱢᱮᱴ ᱟᱠᱟᱫᱟᱭ ᱥᱩᱱᱤᱞ ᱴᱩᱰᱩ, ᱫᱚᱥᱟᱨ ᱥᱤᱨᱯᱟᱹ ᱥᱚᱱᱟᱛᱚᱱ ᱢᱩᱨᱢᱩ, ᱛᱮᱥᱟᱨ ᱥᱤᱨᱯᱟᱹ ᱠᱩᱸᱫᱽᱨᱟᱹ ᱦᱮᱢᱵᱨᱚᱢ ᱞᱮᱠᱟᱱ ᱟᱨᱦᱚᱸ ᱢᱚᱬᱮ ᱦᱚᱲ ᱥᱤᱨᱯᱟᱹ ᱠᱚ ᱮᱢᱟᱣᱟᱫ ᱠᱚᱣᱟ᱾ ᱢᱚᱦᱟᱵᱤᱨ ᱢᱩᱨᱢᱩᱣᱟᱜ ᱞᱟᱹᱭ, ᱥᱟᱱᱛᱟᱲ ᱥᱟᱶᱛᱟ ᱨᱮᱱᱟᱜ ᱯᱚᱨᱚᱵᱽ ᱯᱩᱱᱟᱹᱭ ᱡᱟᱭ ᱡᱩᱜᱽ ᱡᱤᱣᱮᱫ ᱫᱚᱦᱚ ᱞᱟᱹᱜᱤᱫ ᱛᱮ ᱱᱚᱣᱟ ᱥᱮᱨᱢᱟᱠᱤᱭᱟᱹ ᱯᱚᱨᱚᱵᱽ ᱠᱟᱹᱢᱤ ᱦᱚᱨᱟ ᱫᱚ ᱱᱚᱝᱠᱟ ᱜᱮ ᱛᱚᱨᱟᱣ ᱤᱫᱤ ᱦᱩᱭᱩᱜᱼᱟ᱾ ᱛᱚᱵᱮ ᱟᱹᱱᱤᱡ ᱜᱮ ᱥᱟᱱᱛᱟᱲ ᱥᱟᱶᱛᱟ ᱨᱮᱱᱟᱜ ᱥᱮᱨᱣᱟ ᱨᱮᱱᱟᱜ ᱵᱚᱸᱜᱟ ᱵᱩᱨᱩ ᱠᱟᱹᱢᱤ ᱦᱚᱨᱟ, ᱯᱚᱨᱚᱵᱽ ᱯᱩᱱᱟᱹᱭ ᱡᱚᱛᱚ ᱱᱟᱭ ᱵᱷᱟᱞᱮ ᱱᱟᱯᱟᱭ ᱵᱷᱟᱞᱮ ᱛᱟᱦᱮᱸ ᱠᱚᱜᱼᱟ᱾ ᱟᱨ ᱥᱟᱱᱟᱢ ᱠᱚ ᱱᱚᱝᱠᱟ ᱜᱮ ᱢᱤᱫ ᱥᱟᱶᱛᱮ ᱥᱮᱞᱮᱫ ᱠᱟᱛᱮ, ᱡᱩᱢᱤᱫ ᱠᱟᱛᱮ ᱱᱚᱝᱠᱟ ᱜᱮ ᱟᱠᱷᱲᱟ ᱛᱚᱨᱟᱣ ᱤᱫᱤ ᱞᱮᱠᱷᱟᱱ ᱮᱱᱮᱡ ᱥᱮᱨᱮᱧ ᱨᱮᱱᱟᱜ ᱡᱟᱦᱟᱸ ᱦᱟᱢᱟᱞ ᱢᱮᱱᱟᱜ ᱟᱠᱟᱫᱟ, ᱚᱱᱟ ᱦᱚᱸ ᱵᱟᱝ ᱠᱚᱢᱚᱜᱼᱟ᱾ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱠᱟᱹᱴᱤᱭᱟᱢ ᱟᱛᱳ ᱨᱮ ᱥᱚᱨᱦᱟᱭ ᱯᱚᱨᱚᱵᱽ ᱨᱮᱱᱟᱜ ᱡᱟᱞᱮ ᱢᱟᱦᱟ ᱦᱤᱞᱳᱜ ᱯᱮᱲᱟ ᱯᱟᱹᱲᱦᱟᱹ ᱠᱚ ᱢᱮᱥᱟ ᱠᱟᱛᱮ ᱥᱟᱱᱟᱢ ᱠᱚ ᱴᱟᱢᱟᱠ ᱛᱩᱢᱫᱟᱜ ᱨᱩ ᱨᱟᱦᱟ ᱛᱟᱞᱟ ᱛᱮᱠᱚ ᱨᱟᱹᱥᱠᱟᱹ ᱨᱚᱢᱚᱡᱽ ᱠᱮᱫᱟ᱾ ᱢᱮᱱᱫᱚ ᱞᱟᱹᱭ ᱜᱟᱱᱚᱜᱼᱟ, ᱥᱟᱱᱛᱟᱲ ᱥᱟᱶᱛᱟ ᱨᱮᱱᱟᱜ ᱱᱚᱣᱟ ᱥᱚᱨᱦᱟᱭ ᱨᱮ ᱪᱟᱦᱮ ᱯᱳᱭᱞᱳ ᱢᱟᱦᱟ ᱠᱷᱚᱱᱟᱜ ᱜᱮ ᱵᱟᱝ ᱦᱩᱭᱮᱱ ᱟᱨ ᱢᱩᱪᱟᱹᱫ ᱢᱟᱦᱟ ᱦᱟᱹᱵᱤᱡ ᱢᱚᱬᱮ ᱥᱤᱧ ᱢᱚᱬᱮ ᱧᱤᱫᱟᱹ ᱛᱩᱢᱫᱟᱜ ᱴᱟᱢᱟᱠ ᱵᱮᱜᱚᱨ ᱚᱠᱟ ᱞᱮᱠᱟ ᱪᱚᱝ ᱟᱹᱱᱟᱹᱲᱤ ᱟᱹᱱᱟᱹᱲᱤ ᱜᱮ ᱟᱹᱭᱠᱟᱹᱜᱼᱟ, ᱵᱩᱠᱲᱩ ᱵᱩᱠᱲᱩ ᱜᱮ ᱵᱩᱡᱷᱟᱹᱜᱼᱟ᱾ ᱟᱨ ᱚᱱᱟ ᱞᱮᱠᱟᱨᱮ ᱱᱚᱣᱟ ᱨᱟᱹᱥᱠᱟᱹ ᱨᱚᱢᱚᱡᱽ ᱛᱚᱸᱜᱮ ᱛᱟᱦᱮᱸ ᱟᱠᱟᱱᱟ ᱚᱸᱰᱮ ᱦᱚᱸ᱾ ᱥᱟᱱᱛᱟᱲ ᱥᱚᱢᱟᱡᱽ ᱨᱮ ᱥᱮᱫᱟᱭ ᱠᱷᱚᱱ ᱜᱮ ᱟᱭᱢᱟ ᱞᱮᱠᱟᱱ ᱯᱟᱨᱟᱵᱽ ᱯᱩᱱᱟᱹᱭ ᱧᱮᱞ ᱧᱟᱢᱚᱜ ᱠᱟᱱᱟ᱾ ᱟᱨ ᱚᱱᱟ ᱯᱟᱨᱟᱵᱽ ᱯᱩᱱᱟᱹᱭ ᱢᱟᱱᱟᱣ ᱵᱟᱛᱟᱣ ᱞᱟᱹᱜᱤᱫ ᱱᱤᱛ ᱨᱮᱱ ᱢᱟᱹᱡᱷᱤ ᱯᱟᱨᱟᱱᱤᱠ ᱜᱚᱰᱮᱛ ᱠᱷᱚᱱ ᱮᱛᱚᱦᱚᱵ ᱠᱟᱛᱮ ᱟᱹᱛᱩ ᱜᱟᱶᱞᱟ ᱠᱚᱦᱚᱸ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱛᱟᱞᱟᱛᱮ ᱡᱤᱭᱮᱫ ᱜᱮᱠᱚ ᱫᱚᱦᱚ ᱟᱠᱟᱫᱼᱟ᱾ ᱟᱨ ᱚᱱᱠᱟ ᱜᱮ ᱥᱚᱦᱨᱟᱭ ᱪᱟᱸᱫᱚ ᱨᱮᱱᱟᱜ ᱟᱢᱟᱵᱚᱥᱭᱟᱹ ᱠᱷᱚᱱ ᱦᱟᱹᱛᱤ ᱞᱮᱠᱟᱱ ᱥᱚᱦᱨᱟᱭ ᱥᱟᱱᱛᱟᱲ ᱥᱚᱢᱟᱡᱽ ᱨᱮ ᱮᱛᱚᱦᱚᱵᱚᱜᱼᱟ᱾ ᱦᱟᱹᱛᱤ ᱞᱮᱠᱟᱱ ᱥᱚᱦᱨᱟᱭ ᱨᱮᱫᱚ ᱥᱟᱱᱛᱟᱲ ᱥᱟᱶᱛᱟ ᱨᱤᱱ ᱦᱚᱲ ᱠᱚ ᱟᱠᱚᱨᱤᱱ ᱯᱮᱲᱟ ᱯᱟᱹᱨᱤᱵᱟ, ᱡᱟᱶᱟᱭ ᱜᱚᱢᱠᱮᱛ ᱢᱤᱥᱨᱟ ᱠᱚ ᱱᱮᱣᱛᱟ ᱠᱚᱣᱟ᱾ ᱟᱨ ᱚᱱᱠᱟ ᱜᱮ ᱦᱟᱹᱛᱤ ᱞᱮᱠᱟᱱ ᱥᱚᱦᱨᱟᱭ ᱨᱮᱱᱟᱜ ᱢᱤᱫ ᱪᱤᱛᱟᱹᱨ ᱧᱮᱞ ᱧᱟᱢ ᱮᱱᱟ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱠᱟᱹᱴᱤᱡ ᱟᱢ ᱟᱛᱳ ᱨᱮ, ᱡᱟᱦᱟᱸ ᱨᱮᱫᱚ ᱟᱛᱳ ᱜᱟᱶᱞᱟ ᱠᱷᱚᱱ ᱮᱛᱚᱦᱚᱵ ᱠᱟᱛᱮ ᱡᱩᱣᱟᱹᱱ ᱠᱩᱲᱤ ᱠᱚᱲᱟ ᱠᱚ ᱡᱟᱞᱮ ᱢᱟᱦᱟ ᱦᱤᱞᱳᱜ ᱨᱤᱦᱤᱲ ᱵᱤᱫᱤᱨ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱨᱚᱢᱚᱡᱮᱜᱼᱟ᱾ ᱚᱱᱟᱛᱮ ᱯᱮᱲᱟ ᱯᱟᱹᱨᱤᱵᱟ ᱠᱚᱣᱟᱜ ᱠᱟᱛᱷᱟ ᱞᱮᱠᱟ ᱛᱮᱦᱚᱸ ᱵᱟᱰᱟᱭ ᱧᱟᱢ ᱟᱠᱟᱱᱟ᱾ ᱱᱚᱝᱠᱟ ᱵᱚᱪᱷᱚᱨ ᱫᱤᱱ ᱨᱮ ᱦᱟᱹᱛᱤ ᱞᱮᱠᱟᱱ ᱥᱚᱨᱦᱟᱭ ᱥᱮᱴᱮᱨ ᱟᱠᱟᱱᱟ᱾ ᱛᱤᱦᱤᱧ ᱫᱚ ᱡᱟᱞᱮ ᱢᱟᱦᱟ᱾ ᱨᱟᱹᱥᱠᱟᱹ ᱢᱟ ᱟᱹᱰᱤ ᱟᱹᱰᱤ ᱜᱮ ᱨᱟᱹᱥᱠᱟᱹ ᱵᱩᱡᱩᱜ ᱠᱟᱱᱟ᱾ ᱪᱮᱫᱟᱜ ᱵᱟᱝ ᱥᱮ ᱥᱟᱱᱛᱟᱲ ᱦᱚᱯᱚᱱᱟᱜ ᱱᱚᱣᱟ ᱫᱚ ᱟᱹᱰᱤ ᱢᱟᱨᱟᱝ ᱢᱤᱫᱴᱮᱱ ᱟᱵᱚᱣᱟᱜ ᱟᱨᱠᱤ ᱥᱮᱨᱣᱟ ᱨᱮᱱᱟᱜ ᱯᱚᱨᱚᱵᱽ ᱠᱟᱱ ᱛᱟᱵᱚᱱᱟ ᱡᱚᱛᱚ ᱠᱷᱚᱱ ᱢᱟᱨᱟᱝ᱾ ᱟᱫᱚ ᱱᱚᱰᱮ ᱦᱮᱡ ᱠᱟᱛᱮᱫ ᱟᱹᱰᱤ ᱜᱮ ᱨᱟᱹᱥᱠᱟᱹ ᱵᱩᱡᱩᱜ ᱠᱟᱱᱟ᱾ ᱟᱨ ᱟᱹᱛᱩ ᱦᱚᱸ ᱟᱹᱰᱤ ᱢᱟᱨᱟᱝ ᱟᱹᱛᱩ ᱠᱟᱱᱟ, ᱨᱟᱹᱥᱤᱱ ᱟᱹᱛᱩ ᱠᱟᱱᱟ᱾ ᱥᱟᱱᱟᱢ ᱠᱚᱜᱮ ᱢᱤᱫ ᱥᱚᱸᱜᱮ ᱛᱮ ᱱᱚᱝᱠᱟ ᱮᱱᱮᱡ ᱥᱮᱨᱮᱧ ᱨᱟᱹᱥᱠᱟᱹ ᱯᱷᱩᱨᱛᱤ᱾ ᱱᱚᱣᱟ ᱮᱱᱮᱡ ᱥᱮᱨᱮᱧ ᱠᱚᱫᱚ ᱥᱮᱫᱟᱭ ᱠᱷᱚᱱ ᱡᱤᱭᱟᱹᱲ ᱢᱮᱱᱟᱜ ᱛᱮ ᱱᱤᱛ ᱨᱮᱦᱚᱸ ᱥᱟᱱᱛᱟᱲ ᱥᱟᱶᱛᱟ ᱨᱮᱫᱚ ᱧᱮᱞ ᱧᱟᱢᱚᱜ ᱠᱟᱱ ᱜᱮᱭᱟ᱾ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱮᱱᱛᱮᱠᱷᱟᱱ ᱥᱚᱨᱦᱟᱭ ᱫᱚ ᱛᱚᱸᱜᱮ ᱢᱮᱱᱟᱜ ᱟᱠᱟᱫᱟ, ᱞᱮᱛᱟᱲ ᱢᱮᱱᱟᱜ ᱟᱠᱟᱫᱟ, ᱪᱟᱦᱮ ᱥᱟᱱᱛᱟᱲ ᱡᱟᱦᱟᱸ ᱨᱮᱜᱮ ᱢᱮᱱᱟᱜ ᱟᱠᱟᱫ ᱠᱚᱣᱟ᱾ ᱥᱚᱨᱦᱟᱭ ᱫᱚ ᱱᱚᱝᱠᱟ ᱜᱮ ᱜᱚᱴᱟ ᱜᱮ ᱦᱩᱭ ᱯᱟᱨᱚᱢᱚᱜ ᱠᱟᱱᱟ ᱟᱨ ᱟᱹᱰᱤ ᱨᱟᱹᱥᱠᱟᱹ ᱨᱚᱢᱚᱡᱽ ᱟᱛᱮᱫ, ᱨᱟᱹᱥᱠᱟᱹ ᱛᱟᱞᱟ ᱛᱮᱜᱮ᱾ ᱢᱮᱱᱫᱚ ᱱᱚᱣᱟ ᱥᱚᱨᱦᱟᱭ ᱯᱚᱨᱚᱵᱽ ᱨᱮ ᱢᱚᱬᱮ ᱥᱤᱧ ᱢᱚᱬᱮ ᱧᱤᱫᱟᱹ ᱟᱯᱱᱟᱨ ᱨᱮᱱ ᱦᱟᱛᱚᱢ ᱛᱟᱠᱚ, ᱠᱩᱢᱟᱹᱝ ᱛᱟᱠᱚ, ᱢᱟᱹᱭ ᱛᱟᱠᱚ, ᱫᱟᱹᱭ ᱛᱟᱠᱚ, ᱢᱤᱥᱨᱟ, ᱦᱚᱯᱚᱱ ᱮᱨᱟ ᱥᱟᱱᱟᱢ ᱠᱚᱜᱮ ᱱᱚᱣᱟ ᱥᱚᱨᱦᱟᱭ ᱨᱮ ᱱᱮᱣᱛᱟ ᱠᱟᱛᱮᱫ ᱥᱟᱱᱟᱢ ᱠᱚᱛᱮ ᱡᱤᱞ ᱩᱛᱩ ᱫᱟᱠᱟ ᱡᱚᱢ ᱠᱟᱛᱮ ᱨᱟᱹᱥᱠᱟᱹ ᱠᱚ ᱪᱮᱯᱮᱡ ᱦᱟᱹᱴᱤᱧᱟ ᱟᱨ ᱥᱟᱶᱛᱮ ᱛᱩᱢᱫᱟᱜ ᱴᱟᱢᱟᱠ ᱛᱟᱞᱟᱛᱮ, ᱮᱱᱮᱡ ᱥᱮᱨᱮᱧ ᱛᱟᱞᱟᱛᱮ ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱬᱜᱚ ᱛᱚᱸᱜᱮ ᱢᱮᱱᱟᱜ ᱟᱠᱟᱫᱟ᱾ ᱟᱨ ᱫᱤᱥᱚᱢ ᱨᱮ ᱡᱟᱦᱟᱸ ᱞᱮᱠᱟ ᱥᱟᱱᱛᱟᱲ ᱜᱟᱛᱟᱠ ᱨᱮᱱ ᱦᱚᱲ ᱠᱚ ᱦᱟᱹᱛᱤ ᱞᱮᱠᱟᱱ ᱱᱚᱣᱟ ᱥᱚᱨᱦᱟᱭ ᱠᱚ ᱢᱟᱱᱟᱣ ᱵᱟᱛᱟᱣ ᱮᱫᱟ, ᱚᱱᱠᱟᱜᱮ ᱳᱭᱮᱥᱴ ᱵᱮᱝᱜᱚᱞ ᱯᱚᱱᱚᱛ ᱨᱮᱱᱟᱜ ᱟᱨ ᱢᱤᱫᱴᱟᱝ ᱪᱤᱛᱟᱹᱨ ᱧᱮᱞ ᱧᱟᱢ ᱟᱠᱟᱱᱟ᱾ ᱵᱟᱸᱠᱩᱲᱟ ᱦᱚᱱᱚᱛ ᱨᱟᱭᱜᱚᱲ ᱟᱛᱳ ᱨᱮᱦᱚᱸ ᱥᱚᱨᱦᱟᱭ ᱯᱚᱨᱚᱵᱽ ᱞᱟᱥᱟᱲᱦᱮᱫ ᱛᱮ ᱥᱟᱱᱟᱢ ᱦᱚᱲ ᱠᱚᱣᱟᱜ ᱨᱟᱹᱥᱠᱟᱹ ᱨᱚᱢᱚᱡᱽ ᱨᱮᱱᱟᱜ ᱟᱨ ᱢᱤᱫ ᱪᱤᱛᱟᱹᱨ ᱥᱟᱵ ᱨᱟᱠᱟᱵ ᱟᱠᱟᱱᱟ᱾ ᱥᱟᱱᱛᱟᱲ ᱥᱟᱱᱛᱟᱲ ᱥᱟᱶᱛᱟ ᱨᱮᱱ ᱥᱟᱱᱟᱢ ᱦᱚᱲ ᱠᱚᱜᱮ ᱥᱟᱹᱨᱤ ᱥᱚᱦᱨᱟᱭ ᱫᱚᱠᱚ ᱢᱟᱱᱟᱣ ᱵᱟᱛᱟᱣᱮᱫᱼᱟ᱾ ᱟᱨ ᱚᱱᱠᱟ ᱜᱮ ᱢᱤᱫ ᱪᱤᱛᱟᱹᱨ ᱧᱮᱞ ᱧᱟᱢ ᱟᱠᱟᱱᱟ ᱵᱟᱸᱠᱩᱲᱟ ᱰᱤᱥᱴᱨᱤᱠᱴ ᱨᱮᱱᱟᱜ ᱵᱟᱨᱤᱯᱩᱨ ᱴᱚᱴᱷᱟ ᱨᱟᱭᱜᱚᱲ ᱟᱛᱳ ᱨᱮ᱾ ᱱᱚᱣᱟ ᱥᱟᱹᱨᱤ ᱥᱚᱦᱨᱟᱭ ᱞᱟᱥᱟᱲᱦᱮᱫ ᱛᱮᱜᱮ ᱥᱟᱱᱛᱟᱲ ᱜᱟᱛᱟᱠ ᱨᱤᱱ ᱢᱟᱹᱱᱢᱤ ᱠᱚᱫᱚ ᱢᱚᱬᱮ ᱥᱤᱧ ᱢᱚᱬᱮ ᱧᱤᱫᱟᱹ ᱮᱱᱮᱡ ᱥᱮᱨᱮᱧ ᱛᱟᱞᱟᱛᱮ ᱧᱤᱫᱟᱹ ᱠᱚ ᱟᱸᱜᱟᱭᱟ᱾ ᱱᱚᱣᱟ ᱯᱟᱨᱟᱵᱽ ᱨᱮᱫᱚ ᱡᱟᱶᱟᱭ ᱜᱚᱢᱠᱮᱛ ᱢᱤᱥᱨᱟ ᱫᱮᱣ ᱵᱷᱟᱜᱽᱱᱤ ᱠᱚ ᱱᱮᱣᱛᱟ ᱠᱚᱣᱟ᱾ ᱟᱨ ᱱᱮᱣᱛᱟ ᱠᱟᱛᱮᱫ ᱟᱯᱱᱟᱨᱟᱜ ᱡᱟᱱᱟᱢ ᱟᱹᱛᱩ ᱫᱤᱥᱚᱢ ᱦᱮᱡ ᱠᱟᱛᱮᱫ ᱥᱟᱱᱟᱢ ᱟᱹᱛᱩ ᱜᱟᱶᱞᱟ ᱥᱟᱶᱛᱮ ᱢᱟᱫᱟᱹᱲᱤᱭᱟᱹ ᱱᱟᱪᱚᱱᱤᱭᱟᱹ ᱠᱚ ᱮᱱᱮᱡ ᱥᱮᱨᱮᱧᱟ᱾ ᱚᱱᱟᱛᱮ ᱟᱹᱛᱩ ᱦᱚᱲᱟᱜ ᱠᱟᱛᱷᱟ ᱞᱮᱠᱟ ᱛᱮᱦᱚᱸ ᱵᱟᱰᱟᱭ ᱠᱟᱱᱟ ᱵᱟᱝᱢᱟ ᱱᱚᱣᱟ ᱦᱟᱹᱛᱤ ᱞᱮᱠᱟᱱ ᱥᱚᱦᱨᱟᱭ ᱫᱚ ᱥᱟᱱᱛᱟᱲ ᱥᱚᱢᱟᱡᱽ ᱨᱮ ᱟᱹᱰᱤ ᱜᱚᱨᱚᱵᱟᱱᱟᱜ ᱯᱟᱨᱟᱵᱽ ᱠᱟᱱᱟ᱾ ᱚᱱᱟᱛᱮ ᱱᱤᱛ ᱨᱮᱦᱚᱸ ᱥᱟᱱᱛᱟᱲ ᱥᱟᱶᱛᱟ ᱨᱮ ᱱᱚᱣᱟ ᱨᱟᱭᱨᱤᱛ ᱫᱚ ᱡᱤᱭᱟᱹᱫ ᱜᱮ ᱢᱮᱱᱟᱜᱼᱟ᱾ ᱫᱚᱢᱮ ᱨᱟᱹᱥᱠᱟᱹ ᱞᱮ ᱵᱩᱡᱷᱟᱹᱣᱮᱫᱟ, ᱦᱟᱹᱛᱤ ᱞᱮᱠᱟᱱ ᱥᱚᱨᱦᱟᱭ ᱛᱟᱞᱮ ᱥᱮ, ᱚᱱᱟᱛᱮ ᱰᱟᱹᱝᱨᱤ ᱠᱚᱞᱮ ᱠᱷᱩᱱᱴᱟᱹᱣᱮᱫ ᱠᱚᱣᱟ᱾ ᱯᱮᱲᱟ ᱠᱚ ᱫᱚᱢᱮ ᱠᱚ ᱦᱮᱡ ᱟᱠᱟᱱ ᱛᱟᱞᱮᱭᱟ, ᱚᱱᱟᱛᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱱᱚᱣᱟ ᱯᱟᱨᱟᱵᱽ ᱨᱮᱫᱚ ᱯᱳᱭᱞᱳ ᱦᱤᱞᱳᱜ ᱜᱚᱰ ᱵᱚᱸᱜᱟ ᱵᱩᱨᱩ ᱛᱚᱨᱟ ᱛᱟᱭᱚᱢ ᱠᱷᱩᱱᱴᱟᱹᱣ ᱢᱟᱦᱟ ᱦᱤᱞᱳᱜ ᱜᱮᱡ ᱜᱩᱨᱤᱡ ᱠᱟᱛᱮᱫ ᱜᱟᱹᱭ ᱠᱟᱸᱰᱟ ᱠᱚ ᱜᱚᱰ ᱡᱚᱦᱟᱨ ᱟᱠᱚᱣᱟ᱾ ᱤᱱᱟᱹ ᱛᱟᱭᱚᱢ ᱥᱟᱱᱛᱟᱲ ᱥᱟᱶᱛᱟ ᱨᱮᱱᱟᱜ ᱨᱟᱭᱨᱤᱛ ᱛᱟᱞᱟᱛᱮ ᱨᱩ ᱨᱟᱦᱟ ᱴᱟᱢᱟᱠ ᱛᱩᱢᱫᱟᱜ ᱛᱤᱨᱭᱳ ᱵᱟᱱᱟᱢ ᱟᱛᱮᱫ ᱩᱱᱠᱩ ᱜᱟᱹᱭ ᱰᱟᱹᱝᱨᱤ ᱫᱚᱠᱚ ᱪᱟᱨᱦᱟᱣ ᱟᱹᱜᱩᱭᱮᱫ ᱠᱚᱣᱟ᱾ ᱚᱱᱟ ᱠᱷᱟᱹᱛᱤᱨ ᱟᱹᱛᱩ ᱴᱚᱞᱟ ᱨᱤᱱ ᱜᱟᱹᱠᱷᱩᱲᱟᱱ ᱥᱟᱶᱛᱮ ᱥᱩᱨ ᱥᱩᱯᱩᱨ ᱨᱤᱱ ᱦᱟᱨᱟ ᱡᱩᱣᱟᱹᱱ ᱠᱩᱲᱤ ᱠᱚᱲᱟ ᱠᱷᱚᱱ ᱮᱛᱚᱦᱚᱵ ᱠᱟᱛᱮᱫ ᱦᱟᱲᱟᱢ ᱵᱩᱲᱦᱤ ᱥᱟᱱᱟᱢ ᱠᱚ ᱢᱮᱥᱟ ᱠᱟᱛᱮᱫ ᱥᱟᱱᱛᱟᱲ ᱥᱟᱶᱛᱟ ᱨᱮᱱᱟᱜ ᱨᱩ ᱨᱟᱦᱟ ᱛᱟᱞᱟᱛᱮ ᱥᱟᱱᱟᱢ ᱠᱚ ᱫᱩᱢᱮᱞ ᱫᱩᱢᱮᱞ ᱢᱤᱫ ᱛᱮ ᱥᱮᱞᱮᱫ ᱠᱟᱛᱮᱫ ᱢᱟᱫᱟᱹᱲᱤᱭᱟᱹ ᱱᱟᱪᱚᱱᱤᱭᱟᱹ ᱠᱚ ᱱᱤᱛ ᱨᱮᱦᱚᱸ ᱠᱚ ᱨᱟᱹᱥᱠᱟᱹ ᱨᱚᱢᱚᱡᱮᱜᱼᱟ᱾ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱥᱚᱨᱦᱟᱭ ᱨᱮᱱᱟᱜ ᱠᱤᱪᱷᱤ ᱜᱟᱱ ᱪᱤᱛᱟᱹᱨ, ᱟᱨ ᱡᱟᱦᱟᱸ ᱨᱮᱫᱚ ᱧᱮᱞ ᱧᱟᱢᱚᱜ ᱠᱟᱱᱟ ᱡᱮ ᱢᱟᱹᱱᱢᱤ ᱠᱚ ᱡᱟᱦᱟᱸ ᱥᱚᱨᱦᱟᱭ ᱨᱮᱱᱟᱜ ᱨᱟᱹᱥᱠᱟᱹ ᱠᱟᱱᱟ, ᱠᱷᱟᱹᱞᱤ ᱟᱠᱚ ᱥᱩᱢᱩᱝ ᱨᱮᱫᱚ ᱵᱟᱝᱟ, ᱱᱚᱰᱮ ᱜᱟᱹᱭ, ᱰᱟᱝᱨᱟ, ᱠᱟᱰᱟ ᱱᱩᱠᱩ ᱦᱚᱸ ᱢᱮᱥᱟ ᱢᱮᱱᱟᱜ ᱟᱠᱟᱫ ᱠᱚᱣᱟ᱾ ᱢᱮᱥᱟ ᱢᱮᱱᱟᱜ ᱟᱠᱟᱫᱟ ᱩᱱᱠᱩᱣᱟᱜ ᱦᱚᱸ ᱨᱟᱹᱥᱠᱟᱹ᱾ ᱱᱚᱣᱟ ᱥᱚᱨᱦᱟᱭ ᱯᱚᱨᱚᱵᱽ ᱫᱚ ᱩᱱᱠᱩ ᱞᱟᱹᱜᱤᱫ ᱛᱮᱜᱮ ᱠᱟᱱᱟ, ᱩᱱᱠᱩ ᱡᱟᱦᱟᱸᱭ ᱫᱚ ᱥᱟᱨᱟ ᱵᱚᱪᱷᱚᱨ ᱟᱵᱚ ᱠᱚ ᱟᱨᱡᱟᱣ ᱟᱠᱟᱫ ᱵᱚᱱ, ᱟᱵᱚ ᱦᱩᱲᱩ ᱵᱚᱱ ᱵᱟᱸᱫᱤ ᱟᱠᱟᱫ ᱵᱚᱱ, ᱢᱩᱨᱟᱹᱭ ᱟᱠᱟᱫ ᱵᱚᱱ, ᱩᱱᱠᱩ ᱡᱟᱦᱟᱸᱭ ᱠᱚ ᱟᱨᱡᱟᱣ ᱟᱠᱟᱫ ᱵᱚᱱ ᱫᱷᱚᱱ ᱫᱩᱨᱤᱵᱽ, ᱡᱟᱦᱟᱸᱭ ᱠᱚ ᱜᱚᱲᱚ ᱟᱠᱟᱫ ᱵᱚᱱ, ᱡᱚᱛᱚ ᱠᱷᱚᱱᱟᱜ ᱡᱟᱹᱥᱛᱤ ᱮᱱᱮᱢ ᱡᱟᱦᱟᱸᱭᱟᱜ ᱠᱟᱱᱟ, ᱩᱱᱠᱩ ᱞᱟᱹᱜᱤᱫ ᱛᱮᱜᱮ ᱱᱚᱣᱟ ᱯᱚᱨᱚᱵᱽ᱾ ᱟᱨ ᱱᱚᱣᱟ ᱯᱚᱨᱚᱵᱽ ᱨᱮ ᱢᱟᱱᱣᱟ ᱦᱚᱯᱚᱱ ᱠᱚ ᱟᱠᱚᱣᱟᱜ ᱨᱟᱹᱥᱠᱟᱹ ᱥᱟᱶ ᱥᱟᱶᱛᱮ ᱩᱱᱠᱩ ᱡᱤᱵᱽᱼᱡᱤᱭᱟᱹᱞᱤ ᱠᱚᱦᱚᱸ ᱠᱚ ᱨᱟᱹᱥᱠᱟᱹ ᱦᱚᱪᱚᱭᱮᱫ ᱠᱚᱣᱟ᱾ ᱟᱨ ᱱᱚᱣᱟ ᱜᱮ ᱡᱚᱛᱚ ᱠᱷᱚᱱ ᱢᱤᱫᱴᱟᱝ ᱥᱚᱨᱦᱟᱭ ᱨᱮᱱᱟᱜ ᱢᱟᱨᱟᱝ ᱜᱩᱱ ᱠᱟᱱᱟ᱾ ᱢᱮᱱᱫᱚ ᱥᱚᱨᱦᱟᱭ ᱨᱮ ᱩᱱᱠᱩ ᱯᱟᱹᱲᱪᱷᱟᱹᱣ ᱠᱟᱛᱮᱫ ᱩᱱᱠᱩ ᱦᱚᱸ ᱨᱟᱹᱥᱠᱟᱹ ᱦᱚᱪᱚ, ᱠᱷᱩᱱᱴᱟᱹᱣ ᱞᱮᱠᱟᱱᱟᱜ ᱢᱤᱫᱴᱟᱝ ᱢᱟᱨᱟᱝ ᱯᱚᱨᱚᱵᱽ ᱢᱮᱱᱟᱜ ᱟᱠᱟᱫᱟ᱾ ᱠᱷᱩᱱᱴᱟᱹᱣ ᱞᱮᱠᱟᱱᱟᱜ ᱢᱟᱨᱟᱝ ᱢᱤᱫᱴᱟᱝ ᱟᱹᱨᱤ ᱢᱮᱱᱟᱜ ᱟᱠᱟᱫᱟ, ᱪᱩᱢᱟᱹᱲᱟ ᱢᱮᱱᱟᱜ ᱟᱠᱟᱫᱟ᱾ ᱮᱱᱛᱮᱠᱷᱟᱱ ᱱᱩᱱᱟᱹᱜ ᱥᱚᱨᱮᱥᱟᱱ ᱢᱤᱫᱴᱟᱝ ᱥᱚᱨᱦᱟᱭ ᱯᱚᱨᱚᱵᱽ ᱚᱠᱚᱭ ᱨᱟᱹᱥᱠᱟᱹ ᱵᱟᱝ ᱥᱟᱱᱟᱭᱮᱭᱟ, ᱚᱠᱚᱭ ᱥᱮᱞᱮᱫᱚᱜ ᱵᱟᱝ ᱥᱟᱱᱟᱭᱮᱭᱟ? ᱪᱟᱦᱮ ᱡᱟᱦᱟᱸ ᱛᱤᱱᱟᱹᱜ ᱥᱟᱺᱜᱤᱧ ᱨᱮᱜᱮ ᱵᱟᱭ ᱛᱟᱦᱮᱸᱭᱮᱱ, ᱵᱟᱡᱟᱨ ᱥᱟᱦᱟᱨ ᱨᱮ, ᱪᱮᱫᱟᱜ ᱟᱹᱛᱩ ᱚᱲᱟᱜ ᱦᱤᱡᱩᱜ ᱵᱟᱝ ᱥᱟᱱᱟᱭᱮᱭᱟ? ᱯᱚᱨᱚᱵᱽ ᱜᱮ ᱚᱨ ᱟᱹᱜᱩᱭᱮᱭᱟᱭ, ᱥᱚᱨᱦᱟᱭ ᱜᱮᱭ ᱫᱮᱞᱟᱣᱟᱭᱟᱭ᱾ ᱟᱥᱟᱢ ᱦᱚᱱᱚᱛ ᱨᱮᱱᱟᱜ ᱪᱤᱨᱟᱝ ᱦᱚᱱᱚᱛ ᱥᱟᱱᱛᱤᱯᱩᱨ ᱡᱤᱵᱚᱱᱯᱩᱨ ᱟᱹᱛᱩ ᱨᱮ ᱟᱥᱟ ᱠᱟᱹᱢᱤᱭᱟᱹ ᱠᱚᱣᱟᱜ ᱦᱚᱦᱚᱛᱮ ᱢᱤᱫ ᱜᱟᱯᱟᱞᱢᱟᱨᱟᱣ ᱠᱚ ᱫᱚᱦᱚ ᱞᱮᱫᱟ ᱟᱨ ᱚᱱᱟ ᱜᱟᱯᱟᱞᱢᱟᱨᱟᱣ ᱨᱮᱠᱚ ᱜᱟᱞᱚᱪ ᱠᱮᱫᱟ ᱡᱮ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱜᱮ ᱥᱟᱨᱱᱟ ᱫᱷᱚᱨᱚᱢ ᱦᱚᱲ ᱟᱱ ᱦᱚᱲ ᱠᱟᱱᱟ ᱠᱚ᱾ ᱢᱮᱱᱠᱷᱟᱱ ᱚᱱᱠᱟ ᱜᱮ ᱟᱨ ᱢᱤᱫ ᱥᱮᱫ ᱯᱚᱞᱚᱢᱮᱱ 7 ᱛᱟᱹᱨᱤᱠᱷ ᱦᱤᱞᱳᱜ ᱠᱳᱠᱨᱟᱡᱷᱟᱲ ᱦᱚᱱᱚᱛ ᱨᱮ ᱦᱤᱱᱫᱩ ᱞᱮᱠᱟ ᱟᱪᱟᱨ ᱨᱩᱠᱷᱤᱭᱟᱹ ᱵᱟᱹᱭᱥᱤ ᱨᱮᱱ ᱟᱹᱜᱩᱣᱟᱹᱱ ᱠᱚ ᱜᱟᱞᱚᱪ ᱜᱚᱴᱟ ᱞᱮᱫᱟ ᱡᱮ ᱵᱟᱝᱢᱟ ᱵᱷᱟᱨᱚᱛ ᱫᱤᱥᱚᱢ ᱨᱮᱱ ᱥᱟᱱᱛᱟᱲ ᱦᱤᱱᱫᱩ ᱫᱷᱚᱨᱚᱢ ᱦᱚᱲ ᱠᱟᱱᱟ ᱠᱚ᱾ ᱟᱨ ᱚᱱᱟ ᱠᱷᱟᱹᱛᱤᱨ ᱜᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹᱨ ᱟᱹᱛᱩ ᱨᱮ ᱡᱚᱛᱷᱟᱛ ᱫᱷᱚᱨᱚᱢ ᱯᱨᱚᱪᱟᱨ ᱠᱟᱹᱢᱤ ᱦᱚᱨᱟ ᱠᱚ ᱮᱛᱚᱦᱚᱵ ᱟᱠᱟᱫᱟ, ᱢᱮᱱᱫᱚ ᱥᱟᱨᱱᱟ ᱫᱷᱚᱨᱚᱢ ᱠᱟᱹᱢᱤ ᱦᱚᱨᱟ ᱠᱚ ᱮᱛᱚᱦᱚᱵ ᱟᱠᱟᱫᱟ ᱱᱟᱦᱟᱜ ᱫᱚ᱾ ᱢᱮᱱᱠᱷᱟᱱ ᱧᱮᱞ ᱨᱮᱱᱟᱜ ᱡᱮ ᱟᱥᱟᱢ ᱯᱚᱱᱚᱛ ᱨᱮ ᱥᱟᱱᱛᱟᱲ ᱠᱚ ᱚᱠᱟ ᱞᱮᱠᱟ ᱠᱟᱛᱮ ᱠᱚ ᱡᱩᱢᱤᱫ ᱫᱟᱲᱮᱭᱟᱜᱼᱟ, ᱚᱠᱟ ᱥᱮᱫ ᱛᱮᱠᱚ ᱡᱩᱢᱤᱫᱚᱜᱼᱟ, ᱵᱟᱝ ᱫᱚ ᱫᱷᱚᱨᱚᱢ ᱛᱮ, ᱵᱟᱝ ᱫᱚ ᱥᱟᱶᱛᱟ ᱛᱮ᱾ ᱱᱤᱛ ᱦᱟᱹᱵᱤᱡ ᱛᱮ ᱟᱥᱟᱢ ᱯᱚᱱᱚᱛ ᱨᱮᱱ ᱥᱟᱱᱛᱟᱲ ᱰᱷᱮᱨ ᱛᱮᱫ ᱜᱮᱠᱚ ᱦᱟᱞᱮ ᱰᱟᱞᱮ ᱜᱮᱭᱟ, ᱰᱷᱮᱨ ᱛᱮᱫ ᱜᱮ ᱚᱸᱰᱮ ᱨᱮᱱ ᱥᱟᱱᱛᱟᱲ ᱫᱚ ᱚᱱᱦᱮᱲᱟ ᱨᱮ ᱢᱮᱱᱟᱜ ᱟᱠᱟᱫ ᱠᱚᱣᱟ᱾ ᱜᱚᱥᱟᱭᱜᱟᱸᱣ ᱨᱮᱭᱟᱜ ᱡᱟᱦᱟᱸ ᱫᱚ ᱵᱟᱸᱥᱵᱟᱲᱤ ᱨᱮ ᱦᱤᱱᱫᱩ ᱥᱟᱱᱛᱟᱲ ᱞᱮᱠᱟᱪᱟᱨ ᱨᱩᱠᱷᱤᱭᱟᱹ ᱵᱟᱹᱭᱥᱤ ᱞᱮᱠᱟᱛᱮ ᱦᱩᱭ ᱪᱟᱞᱟᱣᱮᱱ ᱜᱟᱹᱠᱷᱩᱲᱤᱭᱟᱹ ᱠᱚᱣᱟᱜ ᱫᱩᱯᱲᱩᱵ ᱨᱮ ᱡᱟᱦᱟᱸ ᱫᱚ ᱚᱱᱟ ᱨᱮᱱ ᱜᱮ ᱟᱹᱭᱩᱨᱤᱭᱟᱹ ᱥᱮ ᱢᱮᱱ ᱞᱮᱠᱷᱟᱱ ᱛᱮ ᱜᱟᱱᱚᱜᱼᱟ RSS ᱨᱮᱱ ᱟᱹᱭᱩᱨᱤᱭᱟᱹ, ᱧᱩᱛᱩᱢ ᱫᱚ ᱢᱚᱝᱜᱚᱞ ᱢᱟᱨᱰᱤ ᱠᱟᱱ ᱛᱟᱭ ᱜᱮᱭᱟ ᱯᱟᱥᱮᱡ᱾ ᱟᱫᱚ ᱩᱱᱤ ᱡᱟᱦᱟᱸ ᱠᱟᱛᱷᱟ ᱠᱚᱭ ᱨᱚᱲ ᱟᱠᱟᱫᱼᱟ ᱟᱹᱫᱤᱵᱟᱹᱥᱤ ᱥᱟᱱᱛᱟᱞ ᱠᱚ ᱪᱮᱛᱟᱱ ᱛᱮ ᱥᱮ ᱱᱚᱣᱟ ᱵᱷᱟᱨᱚᱛ ᱫᱤᱥᱚᱢ ᱪᱮᱛᱟᱱ ᱛᱮ, ᱛᱚ ᱩᱱᱤ ᱟᱹᱰᱤ ᱵᱷᱩᱞ ᱠᱟᱛᱷᱟᱭ ᱨᱚᱲ ᱟᱠᱟᱫᱼᱟ᱾ ᱟᱫᱚ ᱚᱱᱟ ᱞᱮᱠᱟᱛᱮ ᱩᱱᱤᱭᱟᱜ ᱢᱤᱫ ᱵᱟᱨ ᱠᱟᱛᱷᱟ ᱨᱚᱲ ᱨᱩᱣᱟᱹᱲ ᱨᱮᱭᱟᱜ, ᱮᱢᱟᱭ ᱨᱮᱭᱟᱜ ᱡᱟᱹᱨᱩᱲ ᱢᱮᱱᱟᱜᱼᱟ᱾ ᱢᱚᱛᱨᱚᱡ ᱜᱮ ᱟᱹᱫᱤᱵᱟᱹᱥᱤ ᱠᱚ ᱵᱟᱝ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱞᱮ ᱵᱤᱵᱷᱤᱱᱱᱚ ᱚᱠᱛᱮ ᱨᱮ ᱱᱚᱣᱟ ᱠᱟᱛᱷᱟ ᱞᱮ ᱨᱚᱲ ᱟᱹᱜᱩ ᱟᱠᱟᱫᱼᱟ ᱡᱮ ᱵᱷᱟᱨᱚᱛ ᱨᱮ ᱢᱮᱱᱟᱜ ᱠᱚ 15 ᱠᱟᱨᱳᱲ ᱟᱵᱟᱫᱤ ᱟᱹᱫᱤᱵᱟᱹᱥᱤ ᱫᱚ ᱦᱤᱱᱫᱩ ᱦᱚᱸᱠᱚ ᱵᱟᱝ ᱠᱟᱱᱟ, ᱠᱷᱨᱤᱥᱴᱟᱱ ᱦᱚᱸᱠᱚ ᱵᱟᱝ ᱠᱟᱱᱟ, ᱟᱨ ᱤᱥᱞᱟᱢ ᱦᱚᱸᱠᱚ ᱵᱟᱝ ᱠᱟᱱᱟ, ᱥᱮ ᱥᱤᱠᱷ, ᱡᱚᱭᱱ, ᱵᱩᱫᱽᱫᱷ ᱦᱚᱸᱠᱚ ᱵᱟᱝ ᱠᱟᱱᱟ᱾ ᱱᱩᱠᱩ ᱫᱚ ᱟᱹᱫᱤᱵᱟᱹᱥᱤ ᱠᱟᱱᱟ ᱠᱚ, ᱯᱨᱟᱠᱨᱤᱛᱤᱠ ᱯᱩᱡᱟᱹᱜ ᱦᱚᱲ ᱠᱟᱱᱟ ᱠᱚ᱾ ᱟᱹᱫᱤᱵᱟᱹᱥᱤ ᱠᱚᱫᱚ ᱱᱤᱛ ᱫᱷᱟᱹᱵᱤᱡ ᱱᱚᱣᱟ ᱫᱤᱥᱚᱢ ᱨᱮ ᱫᱷᱚᱨᱚᱢ ᱨᱮᱭᱟᱜ ᱢᱟᱱᱱᱚᱛᱟ ᱵᱟᱠᱚ ᱧᱟᱢ ᱟᱠᱟᱫ ᱠᱟᱨᱚᱱ ᱛᱮ ᱦᱟᱱᱟ ᱱᱚᱣᱟ ᱫᱷᱚᱨᱚᱢ ᱨᱮᱠᱚ ᱚᱨᱚᱜ ᱠᱟᱱᱟ ᱥᱮᱠᱚ ᱦᱟᱱᱛᱮ ᱱᱟᱛᱮᱜ ᱠᱟᱱᱟ᱾ ᱚᱱᱟ ᱞᱮᱠᱟᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡ ᱟᱹᱰᱤ ᱫᱤᱱ ᱠᱷᱚᱱ ᱜᱮ ᱫᱟᱹᱵᱤ ᱫᱚᱦᱚ ᱟᱹᱜᱩ ᱟᱠᱟᱫᱼᱟ ᱞᱮ ᱡᱮ 2021 ᱨᱮᱭᱟᱜ ᱡᱟᱦᱟᱸ ᱞᱚᱠᱯᱤᱭᱟᱞ ᱥᱮᱱᱥᱟᱥ ᱨᱮ, ᱚᱱᱟᱨᱮ ᱟᱹᱫᱤᱵᱟᱹᱥᱤ ᱠᱚ ᱟᱠᱚᱣᱟᱜ ᱫᱷᱚᱨᱚᱢ ᱠᱚᱞᱚᱢ ᱠᱳᱰ, ᱡᱟᱦᱟᱸ ᱫᱚ ᱥᱟᱨᱱᱟ ᱫᱷᱚᱨᱚᱢ ᱠᱚᱞᱚᱢ ᱠᱳᱰ ᱢᱮᱱᱛᱮ ᱞᱮ ᱢᱮᱛᱟᱜ ᱠᱟᱱᱟ, ᱚᱱᱟ ᱥᱟᱨᱱᱟ ᱫᱷᱚᱨᱚᱢ ᱠᱚᱞᱚᱢ ᱠᱳᱰ ᱥᱚᱨᱠᱟᱨ ᱡᱟᱛᱮ ᱟᱹᱰᱤ ᱩᱥᱟᱹᱨᱟ᱾ ᱛᱮᱦᱮᱧ ᱥᱤᱞᱫᱟᱹ CS college ᱨᱮᱭᱟᱜ ᱜᱳᱞᱰᱮᱱ ᱡᱩᱵᱤᱞᱤ ᱤᱭᱟᱨ ᱥᱮᱞᱤᱵᱨᱮᱥᱚᱱ ᱟᱠᱷᱲᱟ ᱨᱮ ᱠᱚᱞᱮᱡᱽ ᱤᱭᱩᱱᱤᱴ ᱨᱮᱱ ᱨᱟᱹᱥᱤᱭᱟᱹ ᱠᱚ ᱯᱨᱤᱱᱥᱤᱯᱟᱞ ᱢᱟᱱᱚᱛᱟᱱ ᱡᱷᱟᱲᱜᱨᱟᱢ MP ᱜᱚᱢᱠᱮ ᱫᱟᱹᱵᱤ ᱥᱟᱠᱟᱢ ᱠᱚ ᱪᱟᱞ ᱟᱠᱟᱫ ᱠᱤᱱᱟ᱾ ᱚᱱᱟ ᱥᱟᱶᱛᱮ ᱟᱭᱢᱟ ᱜᱚᱵᱷᱢᱮᱱᱴ ᱰᱤᱯᱟᱨᱴᱢᱮᱱᱴ ᱨᱮ ᱫᱟᱹᱵᱤ ᱥᱟᱠᱟᱢ ᱠᱚ ᱮᱢ ᱟᱠᱟᱫᱟ᱾ ᱚᱱᱟ ᱥᱟᱶᱛᱮ ᱟᱭᱚᱫᱤᱭᱟ ᱵᱩᱨᱩ ᱵᱟᱧᱪᱟᱣ ᱞᱟᱹᱭᱛᱮ ᱞᱤᱯᱷᱞᱮᱴ ᱦᱚᱸᱠᱚ ᱯᱟᱥᱱᱟᱣ ᱮᱫᱟ᱾ ᱟᱨ ᱡᱷᱟᱲᱜᱨᱟᱢ ᱰᱤᱥᱴᱨᱤᱠᱴ ᱨᱮᱱ ᱡᱟᱹᱡᱤᱞᱢᱟᱱ ᱨᱟᱹᱥᱤᱭᱟᱹ ᱠᱚᱣᱟᱜ ᱱᱚᱝᱠᱟᱱ ᱠᱟᱹᱢᱤ ᱧᱮᱞ ᱠᱟᱛᱮ ᱥᱟᱱᱟᱢ ᱴᱚᱴᱷᱟ ᱨᱮᱱ ᱦᱚᱲ ᱜᱮ ᱟᱹᱰᱤ ᱨᱟᱹᱥᱠᱟᱹ ᱟᱨ ᱱᱟᱯᱟᱭ ᱠᱚ ᱟᱹᱭᱠᱟᱹᱣ ᱟᱠᱟᱫᱟ᱾ ᱮᱱᱛᱮᱠᱷᱟᱱ ᱱᱚᱣᱟ ᱠᱚ ᱵᱟᱵᱚᱫ ᱛᱮ ᱡᱟᱹᱥᱛᱤ ᱥᱟᱺᱦᱤᱡ ᱵᱟᱲᱟᱭ ᱞᱟᱹᱜᱤᱫ ᱛᱮ ᱢᱮᱱᱫᱚ ᱱᱚᱣᱟ ᱡᱟᱦᱟᱸ ᱠᱟᱹᱢᱤ ᱦᱚᱨᱟ ᱦᱩᱭ ᱟᱠᱟᱱᱟ, ᱱᱚᱣᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ ᱥᱟᱵ ᱟᱠᱟᱱ ᱛᱟᱦᱮᱸᱫ᱾ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱳᱭᱮᱥᱴ ᱵᱮᱝᱜᱚᱞ ᱯᱨᱮᱥᱤᱰᱮᱱᱴ ᱢᱟᱱᱚᱛᱟᱱ ᱱᱤᱯᱮᱱ ᱪᱚᱱᱫᱨᱚ ᱢᱟᱱᱰᱤ ᱱᱤᱛ ᱯᱷᱳᱱ ᱠᱚᱞ ᱨᱮ ᱢᱮᱱᱟᱭ ᱟᱠᱟᱫᱮᱭᱟ, ᱩᱱᱤ ᱥᱟᱞᱟᱜ ᱵᱚᱱ ᱜᱟᱞᱢᱟᱨᱟᱣᱟ᱾ ᱱᱤᱯᱮᱱ ᱜᱚᱢᱠᱮ, ᱮᱱᱛᱮᱠᱷᱟᱱ ᱡᱚᱦᱟᱨ ᱜᱮ ᱟᱨ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱦᱮᱸ, ᱡᱚᱦᱟᱨ ᱜᱮ᱾ ᱜᱚᱢᱠᱮ, ᱠᱩᱠᱞᱤ ᱱᱤᱛ ᱛᱟᱦᱮᱱᱟ, ᱡᱟᱦᱟᱸ ᱛᱮᱦᱮᱧᱟᱜ ᱱᱚᱣᱟ ᱠᱟᱹᱢᱤ ᱦᱚᱨᱟ ᱛᱟᱦᱮᱸ ᱠᱟᱱᱟ, ᱱᱚᱣᱟ ᱫᱟᱹᱵᱤ ᱥᱟᱠᱟᱢ ᱮᱢ, ᱟᱫᱚ ᱚᱠᱟ ᱚᱠᱟ ᱫᱟᱹᱵᱤ ᱠᱚ ᱥᱟᱢᱟᱝ ᱠᱟᱛᱮ ᱱᱚᱣᱟ ᱫᱟᱹᱵᱤ ᱥᱟᱠᱟᱢ ᱠᱚᱫᱚ ᱮᱢ ᱟᱠᱟᱱᱟ? ᱦᱮᱸ, ᱴᱨᱟᱭᱤᱵᱽ ᱴᱤᱵᱷᱤ ᱨᱮᱱ ᱥᱟᱱᱟᱢ ᱠᱚᱜᱮ ᱡᱚᱦᱟᱨ, ᱥᱟᱶᱛᱮ ᱴᱨᱟᱭᱤᱵᱽ ᱴᱤᱵᱷᱤ ᱡᱟᱦᱟᱸᱭ ᱠᱚ ᱧᱮᱞ ᱮᱫᱟ ᱱᱤᱛ ᱚᱠᱛᱚ, ᱥᱟᱱᱟᱢ ᱠᱚᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱦᱩᱞ ᱡᱚᱦᱟᱨ ᱞᱮ ᱪᱟᱞ ᱟᱯᱮ ᱠᱟᱱᱟ᱾ ᱛᱮᱦᱮᱧ ᱫᱚ ᱡᱷᱟᱲᱜᱨᱟᱢ ᱡᱮᱞᱟ ᱨᱮᱭᱟᱜ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮᱭᱟᱜ ᱜᱳᱞᱰᱮᱱ ᱡᱩᱵᱽᱞᱤ ᱤᱭᱟᱨ ᱥᱮᱞᱤᱵᱨᱮᱥᱚᱱ ᱪᱟᱞᱟᱜ ᱠᱟᱱ ᱛᱟᱦᱮᱸᱫ᱾ ᱱᱚᱣᱟ ᱚᱠᱛᱚ ᱨᱮ ᱥᱤᱞᱫᱟᱹ ᱠᱚᱞᱮᱡᱽ ᱤᱭᱩᱱᱤᱴ ᱡᱟᱦᱟᱸᱭ ᱠᱟᱱᱟ ᱠᱚ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱᱟᱜ ᱡᱟᱦᱟᱸ ᱤᱭᱩᱱᱤᱴ, ᱚᱱᱟ ᱤᱭᱩᱱᱤᱴ ᱯᱟᱦᱴᱟ ᱠᱷᱚᱱ ᱠᱤᱪᱷᱩ ᱰᱤᱢᱟᱱᱰ ᱛᱟᱦᱮᱸ ᱠᱟᱱᱟ, ᱵᱤᱥᱮᱥᱚᱛᱚ ᱠᱚᱞᱮᱡᱽ ᱵᱮᱥ ᱠᱟᱛᱮ ᱜᱮ᱾ ᱚᱱᱟ ᱰᱤᱢᱟᱱᱰ ᱠᱚᱜᱮᱧ ᱞᱟᱹᱭᱟ ᱢᱤᱫ ᱵᱟᱨ ᱠᱟᱛᱮ᱾ ᱦᱮᱸ, ᱞᱟᱹᱭ ᱛᱟᱵᱚᱱ ᱢᱮ᱾ ᱦᱮᱸ, ᱚᱱᱟ ᱰᱤᱢᱟᱱᱰ ᱠᱚᱫᱚ ᱛᱟᱦᱮᱸ ᱠᱟᱱᱟ ᱱᱚᱝᱠᱟ ᱡᱮ ᱡᱟᱦᱟᱸ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮᱱᱟᱜ ᱧᱩᱛᱩᱢ ᱫᱚ, ᱡᱟᱦᱟᱸ ᱢᱮᱱ ᱜᱮᱴ ᱠᱟᱱᱟ, ᱚᱱᱟ ᱫᱚ ᱟᱵᱚ ᱥᱟᱱᱛᱟᱲᱤ ᱯᱟᱹᱨᱥᱤ ᱛᱮᱜᱮ ᱚᱞᱚᱜ ᱢᱟ, ᱟᱨ ᱚᱱᱟ ᱫᱚ ᱚᱞᱪᱤᱠᱤ ᱥᱠᱨᱤᱯᱴ ᱛᱮᱜᱮ ᱚᱞᱚᱜ ᱢᱟ᱾ ᱫᱚᱥᱟᱨ ᱛᱟᱦᱮᱸ ᱠᱟᱱᱟ, ᱠᱚᱞᱮᱡᱽ ᱨᱮᱱᱟᱜ ᱡᱟᱦᱟᱸ ᱦᱳᱥᱴᱮᱞ ᱠᱟᱱᱟ, ᱦᱮᱸ, ᱚᱱᱟ ᱡᱮᱦᱮᱛᱩ ᱠᱚᱞᱮᱡᱽ ᱦᱟᱸᱜ ᱨᱤᱳᱯᱮᱱᱚᱜ ᱞᱟᱹᱜᱤᱫ ᱠᱟᱱᱟ, ᱚᱱᱟᱛᱮ ᱦᱳᱥᱴᱮᱞ ᱦᱚᱸ ᱨᱤᱳᱯᱮᱱ ᱞᱟᱜᱟᱜᱼᱟ᱾ ᱥᱟᱶᱛᱮ ᱡᱟᱦᱟᱸ ᱵᱚᱭ ᱦᱳᱥᱴᱮᱞ ᱨᱮᱱᱟᱜ ᱥᱤᱫᱩ ᱠᱟᱹᱱᱦᱩ ᱵᱷᱚᱵᱚᱱ ᱢᱮᱱᱟᱜᱼᱟ ᱟᱨ ᱯᱚᱱᱰᱤᱛ ᱵᱷᱚᱵᱚᱱ ᱢᱮᱱᱟᱜᱼᱟ, ᱚᱱᱟ ᱦᱚᱸ ᱵᱚᱥᱚᱵᱟᱥ ᱡᱳᱜᱽᱜᱚ ᱢᱤᱫᱴᱮᱱ ᱠᱚᱱᱰᱤᱥᱚᱱ ᱨᱮ ᱟᱹᱜᱩ ᱦᱩᱭᱩᱜᱼᱟ᱾ ᱚᱱᱟ ᱥᱟᱶᱛᱮ ᱢᱤᱫᱴᱮᱱ ᱱᱟᱣᱟ ᱦᱳᱥᱴᱮᱞ ᱵᱤᱞᱰᱤᱝ ᱵᱮᱱᱟᱜ ᱠᱟᱱᱟ, ᱚᱱᱟ ᱡᱟᱛᱮ ᱥᱟᱹᱫᱷᱩ ᱨᱟᱢᱪᱟᱸᱫᱽ ᱢᱩᱨᱢᱩᱣᱟᱜ ᱧᱩᱛᱩᱢ ᱛᱮ ᱦᱩᱭᱩᱜ ᱢᱟ, ᱥᱟᱹᱫᱷᱩ ᱨᱟᱢᱪᱟᱸᱫᱽ ᱢᱩᱨᱢᱩ ᱵᱷᱚᱵᱚᱱ, ᱱᱚᱝᱠᱟ ᱧᱩᱛᱩᱢᱚᱜ ᱢᱟ᱾ ᱦᱮᱸ, ᱱᱚᱣᱟ ᱢᱤᱫᱴᱮᱱ ᱰᱤᱢᱟᱱᱰ ᱛᱟᱦᱮᱸ ᱠᱟᱱᱟ᱾ ᱚᱱᱟ ᱛᱟᱭᱚᱢ ᱛᱟᱦᱮᱸ ᱠᱟᱱᱟ ᱛᱮᱥᱟᱨ ᱫᱚ, ᱠᱚᱞᱮᱡᱽ ᱨᱮᱱᱟᱜ ᱡᱟᱦᱟᱸ ᱞᱟᱭᱵᱨᱮᱨᱤ ᱛᱟᱦᱮᱸ ᱠᱟᱱᱟ, ᱦᱮᱸ, ᱚᱱᱟ ᱟᱨᱚ ᱰᱮᱵᱷᱞᱚᱯ ᱦᱩᱭᱩᱜᱼᱟ᱾ ᱦᱮᱸ, ᱟᱨ ᱚᱱᱟ ᱰᱮᱵᱷᱞᱚᱯ ᱞᱟᱹᱜᱤᱫ ᱫᱚ ᱢᱟᱱᱮ ᱠᱚᱞᱮᱡᱽ ᱯᱷᱟᱱᱰ ᱜᱮ ᱚᱱᱟ ᱫᱚᱭ ᱠᱚᱨᱟᱣᱟ᱾ ᱯᱩᱱ ᱫᱚ ᱛᱟᱦᱮᱸ ᱠᱟᱱᱟ ᱞᱳᱠᱟᱞ ᱡᱟᱦᱟᱸᱭ ᱥᱴᱩᱰᱮᱱᱴ ᱠᱟᱱᱟ ᱠᱚ, ᱯᱟᱹᱴᱷᱩᱣᱟᱹ ᱠᱟᱱᱟ ᱠᱚ, ᱩᱱᱠᱩ ᱫᱚ ᱠᱤᱱᱛᱩ ᱵᱷᱚᱨᱛᱤ ᱠᱷᱮᱛᱨᱮ ᱫᱚ ᱫᱟᱣ ᱠᱚ ᱧᱟᱢ ᱢᱟ ᱟᱨᱠᱤ, ᱩᱱᱠᱩ ᱰᱤᱱᱟᱭᱤᱰ ᱵᱟᱝ ᱜᱟᱱᱚᱜᱼᱟ᱾ ᱞᱳᱠᱟᱞ ᱥᱴᱩᱰᱮᱱᱴᱥ ᱫᱚ ᱚᱸᱰᱮ ᱮᱰᱢᱤᱥᱚᱱ ᱞᱟᱹᱜᱤᱫ ᱫᱟᱣ ᱠᱚ ᱧᱟᱢ ᱢᱟ᱾ ᱢᱚᱬᱮ ᱫᱚ ᱛᱟᱦᱮᱸ ᱠᱟᱱᱟ ᱟᱵᱚᱭᱤᱡ ᱢᱟᱱᱮ ᱥᱟᱱᱛᱟᱲ ᱥᱟᱶᱛᱟ ᱨᱤᱱᱤᱡ ᱢᱤᱫ ᱢᱟᱱᱮ ᱡᱟᱡᱩᱞᱢᱟᱱ ᱫᱟᱨᱥᱚᱱᱤᱠ ᱥᱟᱹᱫᱷᱩ ᱨᱟᱢᱪᱟᱸᱫᱽ ᱢᱩᱨᱢᱩ ᱧᱩᱛᱩᱢ ᱛᱮ, ᱥᱟᱹᱫᱷᱩ ᱨᱟᱢᱪᱟᱸᱫᱽ ᱢᱩᱨᱢᱩᱣᱟᱜ ᱢᱤᱫᱴᱮᱱ ᱥᱴᱮᱪᱩ, ᱦᱮᱸ, ᱚᱱᱟ ᱥᱴᱮᱪᱩ ᱠᱚᱞᱮᱡᱽ ᱠᱮᱢᱯᱟᱥ ᱨᱮ ᱵᱮᱱᱟᱜ ᱢᱟ᱾ ᱛᱩᱨᱩᱭ ᱫᱚ ᱛᱟᱦᱮᱸ ᱠᱟᱱᱟ, ᱦᱩᱞ ᱢᱟᱦᱟ ᱫᱚ ᱯᱨᱚᱛᱤ ᱵᱚᱪᱷᱚᱨ ᱜᱮ ᱠᱚᱞᱮᱡᱽ ᱚᱛᱷᱚᱨᱤᱴᱤ ᱫᱟᱨᱟᱭ ᱛᱮᱜᱮ ᱦᱩᱭᱩᱜ ᱢᱟ, ᱚᱱᱟ ᱥᱮᱞᱤᱵᱨᱮᱥᱚᱱ ᱦᱩᱭᱩᱜ ᱢᱟ᱾ ᱟᱨ ᱚᱱᱟ ᱫᱚ ᱠᱚᱞᱮᱡᱽ ᱠᱮᱢᱯᱟᱥ ᱨᱮᱜᱮ ᱦᱩᱭᱩᱜ ᱢᱟ᱾ ᱮᱱᱛᱮ ᱠᱷᱟᱱ ᱱᱚᱣᱟ ᱫᱟᱹᱵᱤ ᱥᱟᱠᱟᱢ ᱠᱚ ᱮᱢ ᱠᱟᱛᱮ ᱮᱢᱯᱤ ᱥᱟᱦᱮᱵ ᱟᱨ ᱯᱨᱤᱱᱥᱤᱯᱟᱞ ᱪᱮᱫ ᱠᱚᱠᱤᱱ ᱨᱚᱲ ᱨᱩᱣᱟᱹᱲ ᱠᱟᱫᱟ, ᱪᱮᱫ ᱠᱚᱠᱤᱱ ᱨᱚᱲ ᱫᱟᱨᱟᱢ ᱠᱟᱫᱟ, ᱱᱚᱣᱟ ᱵᱟᱵᱚᱫ ᱛᱮ ᱪᱮᱫ ᱠᱚᱠᱤᱱ ᱢᱮᱱ ᱠᱟᱫᱟ? ᱦᱮᱸ, ᱮᱢᱯᱤ ᱜᱚᱢᱠᱮ ᱫᱚ ᱡᱟᱦᱟᱸ ᱠᱚᱞᱮᱡᱽ ᱤᱭᱩᱱᱤᱴ ᱨᱮᱱ ᱯᱟᱹᱴᱷᱩᱣᱟᱹ ᱠᱚᱣᱟᱜ ᱚᱱᱟ ᱰᱤᱢᱟᱱᱰ ᱮ ᱥᱟᱵ ᱟᱠᱟᱫᱟ᱾ ᱦᱮᱸ, ᱟᱨ ᱚᱱᱟ ᱥᱟᱶᱛᱮ ᱞᱟᱹᱭ ᱠᱟᱫᱟᱭ ᱟᱡ ᱮ ᱠᱩᱨᱩᱢᱩᱴᱩᱭᱟ ᱱᱚᱣᱟ ᱰᱤᱢᱟᱱᱰ ᱠᱚ ᱡᱟᱛᱮ, ᱦᱮᱸ, ᱡᱟᱛᱮ ᱯᱷᱩᱞᱯᱷᱤᱞᱚᱜ ᱢᱟ᱾ ᱟᱡ ᱞᱮᱠᱟ ᱠᱟᱛᱮ ᱟᱡ ᱮ ᱨᱤᱠᱟᱹᱭᱟ᱾ ᱟᱨ ᱯᱨᱤᱱᱥᱤᱯᱟᱞ ᱜᱚᱢᱠᱮ ᱫᱚ ᱮᱢ ᱦᱩᱭ ᱞᱮᱱᱟ, ᱢᱮᱱᱠᱷᱟᱱ ᱡᱮᱦᱮᱛᱩ ᱠᱚᱞᱮᱡᱽ ᱵᱟᱝ ᱳᱯᱮᱱ ᱟᱠᱟᱱᱟ, ᱩᱱᱤ ᱫᱚ 16 ᱛᱟᱹᱨᱤᱠᱷ ᱡᱚᱠᱷᱚᱱ ᱠᱚᱞᱮᱡᱽ ᱳᱯᱮᱱᱚᱜᱼᱟ, ᱛᱚᱠᱷᱚᱱ ᱜᱮ ᱦᱟᱸᱜ ᱱᱚᱣᱟ ᱫᱟᱹᱵᱤ ᱥᱟᱠᱟᱢ ᱫᱚᱭ ᱨᱤᱥᱤᱵᱷᱟ᱾ ᱦᱮᱸ, ᱱᱤᱛᱚᱜ ᱫᱚ ᱚᱯᱷᱤᱥᱤᱭᱟᱞᱤ ᱫᱚ ᱵᱟᱭ ᱨᱤᱥᱤᱵᱷ ᱫᱟᱲᱮᱭᱟᱜ ᱠᱟᱱᱟ ᱛᱚ, ᱡᱮᱦᱮᱛᱩ ᱠᱚᱞᱮᱡᱽ ᱵᱟᱝ ᱳᱯᱮᱱ ᱟᱠᱟᱱᱟ᱾ ᱦᱮᱸ, ᱛᱚᱵᱮ ᱩᱱᱤ ᱦᱚᱸ ᱢᱚᱪᱟ ᱠᱟᱛᱷᱟ ᱛᱮ ᱡᱟᱦᱟᱸ ᱨᱚᱯᱚᱲ ᱟᱠᱟᱱᱟ, ᱛᱟᱛᱮ ᱩᱱᱤ ᱦᱚᱸ ᱱᱚᱣᱟ ᱰᱤᱢᱟᱱᱰ ᱠᱚᱨᱮ ᱫᱚ ᱥᱚᱦᱚᱢᱚᱛ ᱜᱮᱭᱟᱭ ᱢᱮᱱᱛᱮ ᱵᱟᱰᱟᱭ ᱠᱟᱱᱟ ᱚᱸᱰᱮᱱ ᱠᱚ ᱤᱭᱩᱱᱤᱴ ᱨᱮᱱ ᱢᱮᱢᱵᱟᱨ ᱠᱚ ᱫᱟᱨᱟᱭ ᱛᱮ᱾ ᱟᱹᱰᱤ ᱱᱟᱯᱟᱭ ᱠᱟᱛᱷᱟ, ᱟᱨ ᱱᱚᱣᱟ ᱟᱸᱥ ᱠᱚ ᱯᱩᱨᱟᱹᱣ ᱜᱚᱫᱚᱜ ᱢᱟ, ᱱᱚᱝᱠᱟᱱᱟᱜ ᱟᱸᱥ ᱠᱩᱠᱢᱩ ᱟᱞᱮᱭᱟᱜ ᱦᱚᱸ ᱛᱟᱦᱮᱱᱟ᱾ ᱮᱱᱛᱮ ᱠᱷᱟᱱ ᱟᱭᱢᱟ ᱥᱟᱨᱦᱟᱣ ᱱᱤᱯᱮᱱ ᱜᱚᱢᱠᱮ, ᱟᱢᱟᱜ ᱫᱟᱢᱟᱱ ᱚᱠᱛᱚ ᱮᱢ ᱠᱷᱟᱹᱛᱤᱨ ᱛᱮ᱾ ᱟᱭᱢᱟ ᱥᱟᱨᱦᱟᱣ ᱟᱢ ᱦᱚᱸ, ᱱᱚᱣᱟ ᱟᱵᱚ ᱵᱚᱱ ᱟᱸᱡᱚᱢ ᱠᱮᱫᱟ, ᱜᱟᱞᱢᱟᱨᱟᱣ ᱠᱮᱫᱟ ᱵᱚᱱ ᱱᱤᱛ ᱦᱟᱹᱵᱤᱡ ᱛᱮ, ᱢᱮᱱᱫᱚ ᱜᱟᱞᱢᱟᱨᱟᱣ ᱛᱟᱦᱮᱸᱫ ᱵᱚᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱳᱭᱮᱥᱴ ᱵᱮᱝᱜᱚᱞ ᱯᱚᱱᱚᱛ ᱨᱮᱱ ᱯᱨᱮᱥᱤᱰᱮᱱᱴ ᱢᱟᱱᱚᱛᱟᱱ ᱱᱤᱯᱮᱱ ᱪᱚᱱᱫᱨᱚ ᱢᱟᱱᱰᱤ ᱜᱚᱢᱠᱮ ᱥᱟᱞᱟᱜ, ᱡᱟᱦᱟᱸ ᱩᱱᱠᱩᱣᱟᱜ ᱫᱟᱹᱵᱤ ᱚᱸᱰᱮ ᱠᱚ ᱥᱟᱵ ᱨᱟᱠᱟᱵ ᱟᱠᱟᱫᱟ, ᱚᱱᱟ ᱠᱚ ᱫᱟᱹᱵᱤ ᱡᱟᱦᱟᱸ ᱱᱤᱛ ᱦᱟᱹᱵᱤᱡ ᱮ ᱞᱟᱹᱭ ᱥᱚᱫᱚᱨᱟᱫ ᱵᱚᱱᱟ ᱡᱮ ᱱᱤᱛ ᱦᱟᱹᱵᱤᱡ ᱛᱮ ᱡᱟᱦᱟᱸ ᱚᱱᱟ ᱠᱚᱞᱮᱡᱽ ᱢᱮᱱᱟᱜ ᱟᱠᱟᱫᱟ, ᱥᱤᱞᱫᱟᱹ ᱪᱚᱱᱫᱨᱚᱥᱮᱠᱷᱚᱨ ᱠᱚᱞᱮᱡᱽ ᱢᱮᱱᱟᱜ ᱟᱠᱟᱫᱟ, ᱚᱱᱟ ᱨᱮᱱᱟᱜ ᱡᱟᱦᱟᱸ ᱢᱮᱱ ᱜᱮᱴ ᱠᱟᱱᱟ, ᱚᱸᱰᱮ ᱪᱤᱠᱤ ᱛᱮ ᱚᱞᱚᱜᱚᱜ ᱢᱟ, ᱱᱚᱝᱠᱟᱱᱟᱜ ᱫᱟᱹᱵᱤ ᱢᱮᱱᱟᱜ ᱟᱠᱟᱫᱟ᱾ ᱥᱟᱶ ᱥᱟᱶᱛᱮ ᱡᱟᱦᱟᱸ ᱠᱚᱞᱮᱡᱽ ᱦᱳᱥᱴᱮᱞ ᱵᱟᱨᱭᱟ ᱢᱮᱱᱟᱜ ᱟᱠᱟᱫᱟ, ᱚᱱᱟ ᱠᱤᱱ ᱵᱟᱱᱟᱨ ᱵᱷᱚᱵᱚᱱ ᱵᱚᱥᱚᱵᱟᱥ ᱡᱳᱜᱽᱜᱚ ᱞᱮᱠᱟᱛᱮ ᱦᱩᱭᱩᱜ ᱢᱟ᱾ ᱟᱨ ᱥᱟᱶ ᱥᱟᱶᱛᱮ ᱡᱟᱦᱟᱸ ᱱᱟᱣᱟ ᱢᱤᱫᱴᱟᱝ ᱵᱤᱞᱰᱤᱝ ᱦᱩᱭᱩᱜ ᱠᱟᱱᱟ ᱦᱳᱥᱴᱮᱞ ᱞᱟᱹᱜᱤᱫ ᱛᱮ, ᱱᱟᱣᱟ ᱦᱳᱥᱴᱮᱞ, ᱚᱱᱟ ᱥᱟᱹᱫᱷᱩ ᱨᱟᱢᱪᱟᱸᱫᱽ ᱢᱩᱨᱢᱩᱣᱟᱜ ᱧᱩᱛᱩᱢ ᱛᱮ ᱦᱩᱭᱩᱜ ᱢᱟ᱾ ᱱᱚᱣᱟ ᱥᱟᱶ ᱥᱟᱶᱛᱮ ᱞᱟᱭᱵᱨᱮᱨᱤ ᱵᱟᱵᱚᱫ ᱛᱮᱦᱚᱸ ᱵᱚᱱ ᱟᱸᱡᱚᱢ ᱠᱮᱫᱟ, ᱥᱟᱶ ᱥᱟᱶᱛᱮ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ ᱚᱸᱰᱮ ᱛᱷᱟᱯᱚᱱ ᱞᱟᱹᱜᱤᱫ ᱛᱮᱦᱚᱸ, ᱟᱨ ᱦᱩᱞ ᱢᱟᱦᱟ ᱡᱟᱣ ᱥᱮᱨᱢᱟ ᱜᱮ ᱢᱟᱱᱟᱣ ᱵᱟᱛᱟᱣ ᱦᱩᱭᱩᱜ ᱢᱟ, ᱱᱚᱣᱟ ᱠᱚ ᱵᱟᱵᱚᱫ ᱛᱮᱦᱚᱸ ᱱᱚᱣᱟ ᱫᱟᱹᱵᱤ ᱥᱟᱠᱟᱢ ᱨᱮ ᱛᱟᱦᱮᱸ ᱠᱟᱱᱟ᱾ ᱮᱱᱛᱮᱠᱷᱟᱱ ᱧᱮᱞᱟᱵᱚᱱ ᱫᱚᱥᱟᱨ ᱠᱷᱚᱵᱚᱨ᱾ ᱡᱷᱟᱲᱠᱷᱚᱸᱰ ᱯᱚᱱᱚᱛ ᱨᱮᱱᱟᱜ ᱯᱟᱹᱠᱩᱲ ᱦᱚᱱᱚᱛ ᱢᱚᱦᱮᱥᱣᱚᱨ ᱵᱚᱱᱚᱛ ᱨᱮᱱᱟᱜ ᱰᱟᱠ ᱵᱟᱝᱞᱟ ᱠᱚᱢᱯᱞᱮᱠᱥ ᱨᱮ ᱢᱟᱹᱡᱷᱤ ᱯᱟᱨᱜᱟᱱᱟ ᱞᱟᱦᱟᱱᱛᱤ ᱵᱟᱹᱭᱥᱤ ᱨᱮᱱ ᱟᱹᱜᱩᱣᱟᱹᱱ ᱠᱚᱣᱟᱜ ᱦᱚᱦᱚᱛᱮ ᱢᱤᱫ ᱜᱟᱯᱟᱞᱢᱟᱨᱟᱣ ᱠᱚ ᱫᱚᱦᱚ ᱞᱮᱫᱟ᱾ ᱟᱨ ᱚᱱᱟ ᱜᱟᱯᱟᱞᱢᱟᱨᱟᱣ ᱴᱷᱟᱶ ᱨᱮᱠᱚ ᱜᱟᱞᱚᱪ ᱠᱮᱫᱟ ᱡᱮ ᱫᱟᱨᱟᱭ ᱠᱟᱱ ᱯᱚᱧᱪᱟᱭᱮᱛ ᱵᱟᱪᱷᱱᱟᱣ ᱡᱷᱟᱲᱠᱷᱚᱸᱰ ᱯᱚᱱᱚᱛ ᱨᱮᱱᱟᱜ ᱯᱷᱤᱯᱛᱷ ᱥᱤᱰᱤᱭᱩᱞ ᱮᱨᱤᱭᱟ ᱨᱮ ᱦᱟᱹᱯᱤᱫ ᱵᱟᱵᱚᱫ ᱛᱮ ᱱᱚᱣᱟ ᱩᱥᱟᱹᱨᱟ ᱥᱟᱺᱦᱤᱡ ᱡᱷᱟᱲᱠᱷᱚᱸᱰ ᱥᱚᱨᱠᱟᱨ ᱯᱟᱦᱴᱟ ᱥᱮᱫ ᱠᱷᱚᱱ ᱦᱟᱹᱯᱤᱫ ᱨᱮᱱᱟᱜ ᱠᱟᱛᱷᱟ ᱵᱟᱭ ᱩᱪᱷᱟᱹᱱ ᱞᱮᱠᱷᱟᱱ ᱦᱩᱞᱥᱟᱹᱭ ᱨᱮᱱᱟᱜ ᱠᱟᱛᱷᱟ ᱦᱚᱸᱠᱚ ᱴᱷᱟᱹᱣᱠᱟᱹ ᱜᱚᱴᱟᱣ ᱟᱠᱟᱫᱟ᱾ ᱜᱟᱹᱠᱷᱩᱲᱟᱱ ᱜᱚᱢᱠᱮ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱵᱟᱝᱢᱟ ᱯᱷᱤᱯᱛᱷ ᱥᱤᱰᱤᱭᱩᱞ ᱮᱨᱤᱭᱟ ᱨᱮ ᱯᱚᱧᱪᱟᱭᱮᱛ ᱵᱟᱪᱷᱱᱟᱣ ᱦᱩᱭ ᱞᱮᱱᱠᱷᱟᱱ ᱥᱟᱱᱛᱟᱞ ᱥᱚᱢᱟᱡᱽ ᱨᱮᱱᱟᱜ ᱥᱚᱥᱟᱥᱚᱱ ᱪᱟᱵᱟᱜᱼᱟ᱾ ᱱᱚᱣᱟ ᱫᱚ ᱥᱚᱝᱵᱤᱫᱷᱟᱱ ᱡᱟᱦᱟᱸ ᱦᱚᱠ ᱮ ᱮᱢ ᱟᱠᱟᱱᱟ ᱯᱷᱤᱯᱛᱷ ᱥᱤᱰᱤᱭᱩᱞ ᱞᱮᱠᱟᱛᱮ, ᱚᱱᱟ ᱯᱷᱤᱯᱛᱷ ᱥᱤᱰᱤᱭᱩᱞ ᱮᱨᱤᱭᱟ ᱨᱮ ᱡᱩᱫᱤ ᱯᱚᱧᱪᱟᱭᱮᱛ ᱤᱞᱮᱠᱥᱚᱱ ᱦᱩᱭᱩᱜᱼᱟ, ᱮᱸᱰᱮᱠᱷᱟᱱ ᱚᱱᱟ ᱫᱚ ᱡᱟᱦᱟᱸ ᱥᱚᱥᱟᱥᱚᱱ ᱵᱮᱵᱚᱥᱛᱷᱟ, ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱢᱮᱱᱟᱜ ᱟᱠᱟᱫᱟ, ᱯᱷᱤᱯᱛᱷ ᱥᱤᱰᱤᱭᱩᱞ ᱨᱮᱱᱟᱜ ᱡᱟᱦᱟᱸ ᱦᱟᱢᱟᱞ ᱛᱮᱫ ᱠᱟᱱᱟ, ᱚᱱᱟ ᱦᱟᱢᱟᱞ ᱛᱮᱫ ᱠᱩᱭᱫᱩᱢᱚᱜᱼᱟ, ᱚᱱᱟ ᱟᱹᱱ ᱟᱹᱨᱤ ᱨᱮᱱᱟᱜ ᱡᱟᱦᱟᱸ ᱡᱚᱥ ᱛᱟᱦᱮᱸ ᱠᱟᱱᱟ, ᱚᱱᱟ ᱢᱟᱹᱭᱞᱟᱹᱜᱼᱟ, ᱚᱱᱟ ᱠᱟᱹᱭᱞᱟᱹᱜᱼᱟ, ᱚᱱᱟ ᱨᱮᱱᱟᱜ ᱡᱚᱥ ᱦᱟᱢᱟᱞ ᱪᱮᱫ ᱛᱮᱫ ᱜᱮ ᱵᱟᱝ ᱛᱟᱦᱮᱱᱟ᱾ ᱟᱨ ᱚᱱᱟ ᱠᱷᱟᱹᱛᱤᱨ ᱛᱮᱜᱮ ᱱᱚᱝᱠᱟᱱᱟᱜ ᱢᱤᱫᱴᱟᱝ ᱠᱩᱨᱩᱢᱩᱴᱩ ᱠᱚ ᱦᱟᱛᱟᱣ ᱟᱠᱟᱫᱟ᱾ पांचवीं अनुसूची प्रावधानों को पालन करो। आदिवासी एकता जिंदाबाद। आदिवासी सौभाग्य राज। पंचायती राज। नहीं चलेगी। ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱱᱟᱜ ᱠᱷᱚᱵᱚᱨ ᱠᱚ᱾ ᱮᱱᱛᱮ ᱠᱷᱟᱱ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ The channel of Tribe TV is not available. Please call your cable operator. Free to air satellite GSAT 30 degree 83 degree east, frequency 3756 megahertz, symbol rate 15,000, DVD, S2 setup box, City Cable 84, GTPL cable 72, Scan Cable 79. In case of any query and WhatsApp, call 8100102979.